ᱥᱚᱨᱯᱚᱧᱪ ᱫᱚᱭ ᱢᱮᱱᱮᱫ ᱛᱟᱦᱮᱸᱫ, ᱞᱚᱜᱚᱱ ᱫᱷᱟᱨᱟ ᱯᱚᱠᱟᱣ ᱯᱮ, ᱵᱟᱠᱷᱟᱱ ᱯᱩᱭᱥᱟᱹ ᱠᱚ ᱪᱟᱵᱟᱜᱼᱟᱭ ᱢᱮᱱᱮᱫ ᱛᱟᱦᱮᱸᱫ᱾ ᱩᱱᱠᱤᱱ ᱦᱩᱰᱤᱧ ᱜᱤᱫᱽᱨᱟᱹ ᱛᱤᱧ ᱢᱮᱱᱟᱜ ᱠᱤᱱᱟ, ᱪᱮᱫ ᱞᱮᱠᱟ ᱨᱤᱧ ᱦᱟᱨᱟ ᱠᱤᱱᱟ, ᱤᱧ ᱫᱚ ᱚᱱᱟ ᱜᱮ ᱟᱹᱰᱤ ᱪᱤᱱᱛᱟᱹᱧ ᱵᱩᱡᱷᱟᱹᱣᱮᱫᱼᱟ᱾ ᱥᱚᱨᱠᱟᱨ ᱯᱟᱥᱴᱟ ᱥᱮᱱ ᱠᱷᱚᱱ ᱡᱩᱫᱤ ᱡᱟᱦᱟᱱᱟᱜ ᱠᱚ ᱜᱚᱲᱚ ᱥᱚᱯᱚᱦᱚᱫ ᱢᱮᱱᱟᱜ ᱠᱷᱟᱱ ᱫᱚ, ᱱᱩᱠᱤᱱ ᱜᱤᱫᱽᱨᱟᱹ ᱦᱟᱨᱟ ᱵᱟᱠᱷᱨᱟ ᱛᱮᱜᱮ᱾ ᱟᱨ ᱢᱤᱫ ᱠᱮᱪᱟᱜ ᱱᱤᱛᱚᱜ ᱟᱭᱳ ᱢᱮᱱᱟᱭᱟ, ᱩᱱᱤ ᱦᱚᱸ ᱪᱮᱫ ᱠᱤᱱ ᱡᱚᱢ ᱦᱚᱪᱚ ᱠᱚᱣᱟ ᱱᱩᱠᱩ ᱜᱤᱫᱽᱨᱟᱹ ᱜᱮ? ᱟᱨ ᱚᱠᱟ ᱥᱮᱱᱤᱧ ᱵᱟᱹᱜᱤᱭᱟᱠᱚᱣᱟ? ᱱᱤᱱ ᱢᱟᱨᱟᱝ ᱜᱤᱫᱽᱨᱟᱹ ᱤᱫᱤ ᱠᱟᱛᱮ ᱚᱠᱟ ᱥᱮᱱᱤᱧ ᱪᱟᱞᱟᱜᱼᱟ? ᱚᱱᱟ ᱠᱚᱜᱮ ᱡᱩᱫᱤ ᱥᱚᱨᱠᱟᱨ ᱟᱞᱮ ᱫᱟᱭᱟ ᱟᱞᱮ ᱠᱷᱟᱱ ᱫᱚ, ᱱᱩᱠᱤᱱ ᱜᱤᱫᱽᱨᱟᱹ ᱦᱟᱨᱟ ᱨᱮ ᱥᱚᱦᱚᱡᱳᱜᱽ ᱮ ᱮᱢᱟ ᱟᱞᱮ ᱢᱟ᱾ ᱟᱨ ᱱᱚᱜᱼᱚᱭ ᱚᱲᱟᱜ ᱢᱟᱯᱮ ᱧᱮᱞᱮᱫ ᱜᱮ ᱛᱟᱞᱮᱭᱟ, ᱨᱟᱹᱯᱩᱫ ᱚᱲᱟᱜ ᱞᱮᱠᱟ᱾ ᱟᱨ ᱱᱚᱣᱟ ᱵᱩᱨᱩ ᱫᱟᱨᱮ ᱨᱮ ᱟᱹᱜᱩ ᱜᱤᱰᱤ ᱟᱠᱟᱫ ᱞᱮᱭᱟᱭ, ᱚᱲᱟᱜ ᱯᱷᱟᱫᱟ ᱜᱮᱭᱟ ᱛᱟᱞᱮ᱾ ᱥᱟᱶᱛᱮ ᱱᱤᱛᱚᱜ ᱡᱟᱦᱟᱸ ᱱᱟᱦᱟᱜ ᱣᱟᱨᱰ ᱢᱮᱢᱵᱟᱨ ᱠᱚ, ᱥᱚᱨᱯᱚᱧᱪ ᱮᱢᱟᱱ ᱠᱚ ᱢᱮᱱᱟᱜ ᱠᱚᱣᱟ, ᱟᱹᱞᱤᱧ ᱚᱱᱟ ᱜᱮᱞᱤᱧ ᱢᱮᱱ ᱧᱚᱜ ᱟᱠᱚᱣᱟ ᱡᱮ ᱱᱩᱠᱩᱣᱟᱜ ᱢᱟᱱᱮ ᱪᱚᱲᱟ ᱪᱚᱯᱲᱟ ᱵᱟᱠᱷᱨᱟ ᱛᱮ ᱠᱤᱪᱷᱩ ᱥᱚᱦᱚᱡᱳᱜᱽ ᱫᱚ ᱱᱤᱦᱟᱹᱛᱤ ᱜᱮ ᱫᱚᱨᱠᱟᱨ ᱠᱟᱱ ᱜᱮᱭᱟ᱾ ᱥᱟᱶᱛᱮ ᱱᱚᱣᱟ ᱥᱚᱢᱟᱡᱽ ᱥᱟᱶᱛᱟ ᱨᱮ ᱡᱟᱦᱟᱸ ᱛᱤᱱᱟᱹᱜ ᱟᱹᱛᱩ ᱫᱤᱥᱚᱢ ᱨᱮ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱠᱚᱴᱷᱮᱱ ᱦᱚᱸ ᱟᱹᱞᱤᱧ ᱞᱤᱧ ᱱᱮᱦᱚᱨᱚᱜ ᱠᱟᱱᱟ ᱡᱮ ᱱᱩᱠᱩ ᱡᱟᱦᱟᱸ ᱛᱤᱱᱟᱹᱜ ᱨᱟᱹᱯᱩᱫ ᱟᱠᱟᱱ ᱯᱚᱨᱤᱵᱟᱨ, ᱢᱟᱱᱮ ᱚᱠᱟ ᱞᱮᱠᱟᱛᱮ ᱡᱚᱛᱚ ᱦᱚᱲ ᱠᱚᱛᱮ ᱢᱮᱥᱟ ᱵᱟᱲᱟ ᱠᱟᱛᱮ ᱟᱵᱚ ᱱᱩᱠᱩᱣᱟᱜ ᱜᱚᱲᱚ ᱥᱚᱯᱚᱦᱚᱫ ᱵᱚ ᱮᱢ ᱫᱟᱲᱮᱭᱟᱜᱼᱟ, ᱚᱱᱟᱜᱮ ᱟᱹᱞᱤᱧᱟᱜ ᱫᱚᱞᱤᱧ ᱢᱮᱱ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱚᱱᱠᱟ ᱜᱮ ᱥᱮᱴᱮᱨ ᱢᱮᱱᱟᱜ ᱵᱚᱱ ᱛᱟᱦᱮᱱ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱩᱭ ᱵᱚᱱᱚᱛ ᱨᱮᱱᱟᱝ ᱢᱚᱲᱫᱟ ᱡᱤᱯᱤ ᱨᱮᱱᱟᱜ ᱟᱞᱦᱟᱯᱟᱹᱲᱤ ᱟᱹᱛᱩ ᱨᱮ᱾ ᱱᱤᱛᱚᱜ ᱥᱮᱴᱮᱨ ᱢᱮᱱᱟᱜ ᱵᱚᱱᱟ ᱜᱨᱟᱣᱩᱱᱰ ᱡᱤᱨᱳ ᱨᱮ, ᱟᱨ ᱱᱤᱛᱚᱜ ᱟᱞᱦᱟᱯᱟᱹᱲᱤ ᱟᱹᱛᱩ ᱨᱮᱱᱟᱝ ᱢᱮᱱᱫᱚ ᱩᱫᱚᱭᱱᱟᱛᱷ ᱢᱟᱱᱰᱤ ᱜᱚᱢᱠᱮ ᱛᱟᱹᱠᱤᱱᱟᱜ ᱜᱷᱟᱨᱚᱸᱡᱽ ᱨᱮ 24 ᱚᱠᱴᱳᱵᱚᱨ 2024 ᱦᱤᱞᱳᱜ ᱩᱫᱚᱭᱱᱟᱛᱷ ᱢᱟᱱᱰᱤ ᱜᱚᱢᱠᱮ ᱛᱟᱹᱠᱤᱱ ᱫᱚ ᱱᱚᱣᱟ ᱫᱷᱩᱲᱤ ᱫᱷᱟᱹᱨᱛᱤ ᱨᱮᱠᱤᱱ ᱵᱟᱹᱜᱤ ᱦᱚᱴᱚᱣᱟᱜ ᱵᱚᱱᱟ, ᱡᱟᱦᱟᱸ ᱨᱮ ᱟᱹᱠᱤᱱᱟᱜ ᱜᱷᱟᱨᱚᱸᱡᱽ ᱫᱚ ᱢᱚᱬᱮ ᱢᱚᱬᱮ ᱜᱚᱴᱟᱝ ᱦᱚᱲᱟᱜ ᱞᱟᱡ ᱠᱤᱱ ᱟᱹᱥᱩᱞᱮᱫ ᱛᱟᱦᱮᱱ ᱟᱨ ᱩᱱᱠᱤᱱ ᱫᱟᱱᱟᱝ ᱮᱱ ᱛᱟᱭᱚᱢ ᱟᱠᱚᱣᱟᱜ ᱜᱷᱟᱨᱚᱸᱡᱽ ᱨᱮ ᱥᱟᱱᱟᱢ ᱦᱚᱲ ᱪᱤᱱᱛᱟᱹ ᱵᱷᱟᱵᱽᱱᱟ ᱨᱮ ᱢᱮᱱᱟᱜ ᱠᱚᱣᱟ᱾ ᱢᱮᱱᱫᱚ ᱩᱫᱚᱭᱱᱟᱛᱷ ᱢᱟᱱᱰᱤ ᱜᱚᱢᱠᱮ ᱛᱟᱹᱠᱤᱱ ᱨᱮᱱ ᱫᱚ ᱚᱠᱚᱭ ᱦᱚᱸ ᱚᱱᱠᱟᱱ ᱟᱡ ᱨᱮᱱ ᱵᱚᱭᱦᱟ ᱠᱚ ᱪᱤᱞᱤ ᱦᱚᱸ ᱵᱟᱹᱱᱩᱜ ᱠᱚᱣᱟ᱾ ᱢᱮᱱᱠᱷᱟᱱ ᱮᱠᱞᱟ ᱜᱮ ᱛᱟᱦᱮᱱ ᱠᱤᱱ ᱟᱨ ᱟᱹᱠᱤᱱᱟᱜ ᱜᱷᱟᱨᱚᱸᱡᱽ ᱨᱮ, ᱟᱨ ᱛᱮᱦᱮᱧ ᱟᱹᱠᱤᱱᱟᱜ ᱜᱷᱟᱨᱚᱸᱡᱽ ᱨᱮ ᱡᱟᱦᱟᱸ ᱢᱚᱬᱮ ᱦᱚᱲ ᱠᱚ ᱛᱟᱦᱮᱸ ᱠᱟᱱᱟ, ᱩᱱᱠᱩ ᱠᱚᱣᱟᱜ ᱞᱟᱡ ᱠᱤᱱ ᱟᱹᱥᱩᱞᱮᱫ ᱛᱟᱦᱮᱱ, ᱟᱹᱠᱤᱱ ᱪᱮᱛᱟᱱ ᱨᱮᱠᱚ ᱰᱤᱯᱮᱱᱰ ᱮᱫ ᱛᱟᱦᱮᱱ᱾ ᱩᱱᱠᱤᱱ ᱫᱟᱱᱟᱝ ᱛᱟᱭᱚᱢ ᱛᱮᱦᱮᱧ ᱟᱡ ᱨᱮᱱ ᱜᱷᱟᱨᱚᱸᱡᱽ ᱨᱟᱹᱱᱤ ᱡᱟᱦᱟᱸᱭ ᱰᱩᱢᱱᱤ ᱢᱟᱱᱰᱤ ᱛᱟᱹᱠᱤᱱ ᱛᱮᱦᱮᱧ ᱟᱹᱰᱤ ᱪᱤᱱᱛᱟᱹ ᱵᱷᱟᱵᱽᱱᱟ ᱨᱮ ᱢᱮᱱᱟᱜ ᱟᱠᱟᱫ ᱠᱤᱱᱟ᱾ ᱵᱟᱨᱭᱟ ᱟᱡᱟᱜ ᱠᱚᱞᱮ ᱨᱮ ᱵᱟᱨᱭᱟ ᱱᱟᱵᱟᱞᱚᱠ ᱜᱤᱫᱽᱨᱟᱹ ᱢᱮᱱᱟᱜ ᱠᱤᱱᱟ, ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱤᱱᱟ, ᱟᱨ ᱢᱤᱫᱴᱟᱝ ᱵᱩᱰᱷᱤ ᱮᱨᱟ ᱟᱭᱳ ᱦᱚᱲ ᱢᱮᱱᱟᱭᱟ᱾ ᱛᱟᱠᱤ ᱱᱩᱠᱩ ᱜᱤᱫᱽᱨᱟᱹ ᱠᱚᱣᱟᱜ ᱞᱟᱡ ᱪᱮᱫ ᱞᱮᱠᱟᱨᱮ ᱟᱹᱥᱩᱞᱟᱭ ᱟᱨ ᱪᱮᱫ ᱞᱮᱠᱟ ᱠᱚ ᱟᱹᱯᱟᱹᱥᱩᱞᱚᱜᱼᱟ, ᱱᱚᱣᱟ ᱠᱚ ᱪᱮᱛᱟᱱ ᱨᱮ ᱟᱹᱰᱤ ᱫᱩᱠ ᱠᱚᱥᱴᱚ ᱪᱮ ᱦᱟᱨᱠᱮᱛ ᱨᱮ ᱢᱮᱱᱟᱜ ᱟᱠᱟᱫ ᱠᱤᱱᱟ᱾ ᱥᱮᱛᱟᱜ ᱜᱨᱟᱣᱩᱱᱰ ᱠᱷᱚᱱ ᱵᱚᱱ ᱨᱤᱯᱳᱨᱴ ᱮᱫ ᱛᱟᱦᱮᱸᱫ, ᱧᱮᱞ ᱫᱟᱲᱮᱭᱟᱠᱤᱱ ᱠᱟᱱᱟ ᱵᱚᱱ, ᱡᱟᱦᱟᱸ ᱞᱮᱠᱟ ᱟᱠᱚᱣᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱰᱩᱢᱱᱤ ᱢᱟᱱᱰᱤ ᱛᱤᱠᱤᱱ ᱛᱮᱦᱮᱧ ᱥᱟᱱᱟᱢ ᱫᱤᱥᱚᱢ ᱦᱚᱲ ᱠᱚᱴᱷᱮᱱ ᱪᱮ ᱥᱚᱨᱠᱟᱨ ᱯᱟᱦᱴᱟ ᱥᱮᱱ ᱠᱷᱚᱱ ᱡᱟᱦᱟᱸ ᱥᱩᱵᱤᱫᱷᱟ ᱠᱚ ᱧᱟᱢᱚᱜ ᱠᱟᱛᱷᱟ, ᱱᱮᱦᱚᱨ ᱜᱮ ᱫᱚᱦᱚ ᱟᱠᱟᱫ, ᱡᱩᱫᱤ ᱠᱟᱹᱣᱰᱤ ᱟᱹᱨᱤ ᱜᱚᱲᱚ ᱠᱤᱱ ᱧᱟᱢᱟ, ᱮᱱᱠᱷᱟᱱ ᱠᱤᱪᱷᱩ ᱟᱹᱰᱤ ᱛᱮᱫ ᱱᱟᱯᱟᱭᱚᱜᱼᱟ ᱦᱩᱱᱟᱹᱝ ᱠᱟᱛᱷᱟ᱾ ᱥᱟᱱᱟᱢ ᱫᱤᱥᱚᱢ ᱦᱚᱲ ᱵᱚᱱ ᱧᱮᱞᱮᱫ ᱛᱟᱦᱮᱸᱫ, ᱥᱚᱨᱠᱟᱨ ᱵᱮᱵᱚᱥᱛᱷᱟ ᱨᱮ ᱡᱟᱦᱟᱸ ᱢᱮᱱᱟᱜᱼᱟ, ᱢᱮᱱᱫᱚ ᱛᱮᱦᱮᱧ ᱥᱚᱨᱯᱚᱧᱪ ᱠᱚᱣᱟᱜ ᱢᱤᱫᱴᱟᱝ ᱫᱚᱵᱚᱝᱜᱤᱨᱤ ᱵᱚᱱ ᱧᱮᱞ ᱟᱠᱟᱫᱼᱟ ᱵᱷᱚᱸᱡᱽ ᱫᱤᱥᱚᱢ ᱨᱮ, ᱢᱮᱱᱫᱚ ᱥᱩᱨ ᱫᱤᱱ ᱨᱮ ᱡᱟᱦᱟᱸ ᱪᱤᱛᱟᱹᱨ ᱠᱚ ᱧᱮᱞᱚᱜᱚᱜ ᱠᱟᱱ ᱛᱟᱦᱮᱸᱫ, ᱥᱚᱨᱯᱚᱧᱪᱟᱜ ᱛᱮᱦᱮᱧ ᱥᱤᱫᱷᱟᱹ ᱡᱟᱦᱟᱸ ᱞᱮᱠᱟ ᱰᱩᱢᱱᱤ ᱢᱟᱱᱰᱤ ᱛᱤᱠᱤᱱ ᱡᱟᱦᱟᱸ ᱞᱮᱠᱟ ᱟᱹᱠᱤᱱᱤᱡ ᱦᱟᱡᱵᱮᱱᱰ ᱮ ᱜᱚᱡ ᱮᱱ ᱛᱟᱭᱚᱢ, ᱵᱟᱝᱠᱷᱟᱱ ᱵᱚᱸᱜᱟ ᱫᱤᱥᱚᱢ ᱮᱱ ᱛᱟᱭᱚᱢ, ᱟᱹᱠᱤᱱ ᱥᱚᱨᱠᱟᱨᱟᱜ ᱡᱟᱦᱟᱸ ᱞᱮᱠᱟᱱ ᱥᱩᱵᱤᱫᱷᱟ ᱠᱚ ᱢᱮᱱᱟᱜ ᱟᱠᱟᱫ, ᱱᱚᱣᱟ ᱠᱚ ᱧᱟᱢ ᱞᱟᱹᱜᱤᱫ ᱛᱮ ᱥᱚᱨᱯᱚᱧᱪ ᱴᱷᱮᱱ ᱠᱤᱱ ᱪᱟᱞᱟᱣ ᱞᱮᱱᱟ ᱟᱨ ᱩᱱᱤ ᱢᱮᱛᱟᱫ ᱠᱤᱱ ᱛᱟᱦᱮᱱᱟ ᱥᱤᱫᱷᱟᱹ, ᱛᱮᱦᱮᱧ ᱦᱚᱨᱤᱥ ᱪᱚᱱᱫᱨᱚ ᱡᱳᱡᱚᱱᱟ ᱡᱟᱦᱟᱸ ᱥᱠᱤᱢ ᱠᱚ ᱢᱮᱱᱟᱜ ᱟᱠᱟᱫᱟ, ᱢᱤᱫ ᱵᱟᱨ ᱠᱟᱹᱣᱰᱤ ᱥᱟᱦᱟᱡᱽᱡᱚ ᱨᱮᱱᱟᱜ, ᱥᱚᱵᱚ ᱥᱚᱝᱥᱠᱟᱨ ᱨᱮᱱᱟᱜ ᱡᱟᱦᱟᱸ ᱯᱩᱭᱥᱟᱹ ᱠᱚ ᱧᱟᱢᱚᱜ ᱚᱱᱟ ᱢᱮᱱᱟᱜᱼᱟ, ᱚᱱᱟ ᱥᱤᱫᱷᱟᱹ ᱥᱤᱫᱷᱟᱹ ᱠᱚ ᱢᱟᱱᱟ ᱞᱮᱫ ᱠᱚ ᱛᱟᱦᱮᱸᱫ ᱡᱮ ᱵᱟᱝᱟ ᱯᱩᱭᱥᱟᱹ ᱪᱟᱵᱟ ᱟᱠᱟᱱᱟ᱾ ᱟᱹᱫᱤᱵᱟᱹᱥᱤ ᱠᱚ ᱞᱟᱹᱜᱤᱫ ᱫᱚ ᱥᱚᱨᱠᱟᱨ ᱢᱮᱫ ᱮ ᱡᱟᱹᱯᱤᱫ ᱟᱠᱟᱫᱼᱟ᱾ ᱥᱤᱫᱷᱟᱹ ᱵᱚᱱ ᱵᱟᱲᱟᱭ ᱫᱟᱲᱮᱭᱟᱜ ᱠᱟᱱ ᱛᱟᱦᱮᱸᱫ, ᱛᱮᱦᱮᱧ ᱥᱤᱫᱷᱟᱹ ᱜᱨᱟᱣᱩᱱᱰ ᱠᱷᱚᱱ ᱨᱤᱯᱳᱨᱴ ᱵᱚᱱ ᱧᱮᱞᱮᱫ ᱛᱟᱦᱮᱸᱫ, ᱢᱤᱫ ᱵᱟᱨ ᱠᱟᱛᱷᱟ ᱵᱚᱱ ᱦᱟᱛᱟᱣᱮᱫ ᱛᱟᱦᱮᱸᱫ, ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ ᱱᱤᱛᱚᱜ ᱡᱩᱫᱤ ᱥᱚᱨᱠᱟᱨ ᱟᱹᱫᱤᱵᱟᱹᱥᱤ ᱠᱚ ᱞᱟᱹᱜᱤᱫ ᱫᱚ ᱱᱤᱛ ᱫᱷᱟᱹᱨᱤᱡ ᱛᱮ ᱟᱭᱢᱟ ᱮᱴᱠᱮᱴᱚᱬᱮ ᱢᱮᱱᱟᱜ ᱠᱚ ᱛᱟᱦᱮᱸᱫ, ᱵᱟᱝ ᱱᱮᱭᱟᱭ ᱵᱮᱵᱚᱥᱛᱷᱟ ᱨᱮ ᱱᱮᱭᱟᱭ ᱠᱚ ᱧᱟᱢ ᱫᱟᱲᱮᱭᱟᱜ ᱠᱟᱱ, ᱱᱚᱣᱟ ᱚᱫᱷᱤᱠᱟᱨ ᱡᱟᱭᱜᱟ ᱨᱮ ᱴᱷᱤᱠ ᱨᱮᱱᱟᱜ ᱟᱠᱚ ᱢᱤᱫᱴᱟᱝ ᱥᱩᱵᱤᱫᱷᱟ ᱠᱚ ᱧᱟᱢ ᱫᱟᱲᱮᱭᱟᱜ ᱠᱟᱱ, ᱥᱟᱱᱟᱢ ᱞᱮᱠᱟᱱᱟᱜ ᱮᱲᱮ ᱵᱷᱩᱲᱩᱡ ᱨᱮᱜᱮ ᱱᱤᱛ ᱫᱷᱟᱹᱨᱤᱡ ᱛᱮ ᱟᱹᱫᱤᱵᱟᱹᱥᱤ ᱠᱚᱫᱚ ᱱᱚᱝᱠᱟ ᱜᱮ ᱢᱮᱱᱟᱜ ᱟᱠᱟᱫ ᱠᱚᱣᱟ᱾ ᱢᱩᱦᱤᱢ ᱨᱮ ᱢᱮᱱᱟᱜ ᱠᱤᱱᱟ ᱱᱩᱠᱤᱱ, ᱥᱟᱱᱟᱢ ᱦᱚᱲ ᱴᱷᱮᱱ ᱱᱮᱦᱚᱨ ᱠᱤᱱ ᱫᱚᱦᱚ ᱟᱠᱟᱫ, ᱡᱩᱫᱤ ᱠᱟᱹᱣᱰᱤ ᱟᱹᱨᱤ ᱜᱚᱲᱚ ᱠᱤᱱ ᱧᱟᱢᱟ, ᱮᱱᱠᱷᱟᱱ ᱟᱹᱰᱤ ᱛᱮᱫ ᱜᱮ ᱱᱟᱯᱟᱭᱚᱜᱼᱟ᱾ ᱢᱟ ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱟᱯᱮ ᱠᱟᱛᱷᱟ ᱞᱮ ᱟᱸᱡᱚᱢ ᱦᱚᱪᱚᱭᱮᱫ ᱯᱮᱭᱟ᱾ ᱡᱟᱦᱟᱸᱭ ᱥᱟᱱ ᱟᱹᱠᱤᱱ ᱥᱟᱦᱟᱡᱽᱡᱚ ᱨᱮᱱᱟᱜ ᱛᱤ ᱵᱚᱱ ᱞᱟᱦᱟᱭᱮᱫᱼᱟ, ᱮᱱᱠᱷᱟᱱ ᱱᱚᱣᱟ ᱥᱠᱨᱤᱱ ᱨᱮ ᱡᱟᱦᱟᱸ ᱮᱠᱟᱣᱩᱱᱴ ᱱᱚᱢᱵᱚᱨ ᱞᱤᱧ ᱮᱢ ᱟᱠᱟᱫᱼᱟ ᱰᱩᱢᱱᱤ ᱢᱟᱱᱰᱤ ᱛᱤᱠᱤᱱᱟᱜ, ᱟᱨ ᱱᱚᱰᱮ ᱟᱹᱠᱤᱱᱟᱜ ᱮᱠᱟᱣᱩᱱᱴ ᱱᱚᱢᱵᱚᱨ ᱢᱮᱱᱟᱜᱼᱟ, ᱱᱚᱣᱟ ᱮᱠᱟᱣᱩᱱᱴ ᱨᱮ ᱟᱯᱮ ᱟᱨᱛᱷᱤᱠ ᱥᱚᱦᱟᱭᱚᱛᱟ ᱪᱮ ᱛᱮᱦᱮᱧ ᱠᱟᱹᱣᱰᱤ ᱟᱹᱨᱤ ᱜᱚᱲᱚ ᱵᱚᱱ ᱮᱢ ᱫᱟᱲᱮᱭᱟᱜᱼᱟ᱾ ᱦᱩᱰᱤᱧ ᱢᱟᱪᱷᱟ ᱨᱮᱛᱮᱫ ᱵᱚᱱ ᱧᱮᱞᱟ, ᱤᱱᱟᱹ ᱛᱟᱭᱚᱢ ᱵᱟᱹᱲᱛᱤ ᱵᱚᱱ ᱜᱟᱯᱟᱞᱢᱟᱨᱟᱣᱟ᱾ ᱩᱱᱠᱤᱱ ᱜᱤᱫᱽᱨᱟᱹ ᱢᱟ ᱪᱮᱫ ᱦᱚᱸ ᱵᱟᱹᱠᱤᱱ ᱫᱟᱲᱮᱭᱟᱜᱼᱟ, ᱤᱧ ᱦᱚᱸ ᱵᱟᱹᱧ ᱫᱟᱲᱮᱭᱟᱜᱼᱟ᱾ ᱤᱱᱟᱹ ᱠᱚᱜᱮ ᱥᱚᱨᱠᱟᱨ ᱯᱟᱦᱴᱟ ᱠᱷᱚᱱ ᱠᱟᱹᱴᱤᱡ ᱠᱚ ᱮᱢ ᱧᱚᱜ ᱟᱞᱮ ᱢᱟ᱾ ᱟᱨ ᱮᱱᱠᱷᱟᱱ ᱟᱹᱵᱤᱱ ᱪᱮᱫ ᱞᱮᱠᱟ ᱯᱮ ᱛᱟᱦᱮᱱ ᱠᱟᱱ ᱛᱟᱦᱮᱸᱫ, ᱪᱮᱫ ᱞᱮᱠᱟ ᱨᱮ ᱱᱚᱝᱠᱟᱱᱟᱜ? ᱟᱞᱮ ᱢᱟ ᱢᱟᱲᱟᱝ ᱢᱟ ᱵᱮᱥ ᱜᱮᱞᱮ ᱛᱟᱦᱮᱱ ᱠᱟᱱ ᱛᱟᱦᱮᱸᱫ᱾ ᱢᱟᱲᱟᱝ ᱢᱟᱢᱟ ᱚᱲᱟᱜ ᱨᱮᱞᱮ ᱛᱟᱦᱮᱸ ᱠᱟᱱᱟ, ᱢᱟᱢᱟ ᱚᱲᱟᱜ ᱠᱷᱚᱱ ᱞᱮ ᱦᱮᱡ ᱮᱱᱟ᱾ ᱱᱚᱰᱮ ᱛᱤᱱᱟᱹᱜ ᱫᱤᱱ ᱦᱚᱸ ᱵᱟᱞᱮ ᱦᱩᱭ ᱞᱮᱱᱟ, ᱟᱹᱞᱤᱧ ᱞᱤᱧ ᱦᱟᱹᱯᱟᱹᱴᱤᱧ ᱮᱱᱟ᱾ ᱟᱨ ᱱᱩᱠᱤᱱ ᱦᱩᱰᱤᱧ ᱜᱤᱫᱽᱨᱟᱹ ᱛᱤᱧ ᱢᱮᱱᱟᱜ ᱠᱤᱱᱟ, ᱪᱮᱫ ᱞᱮᱠᱟᱨᱤᱧ ᱦᱟᱨᱟ ᱠᱤᱱᱟ, ᱤᱧ ᱫᱚ ᱚᱱᱟᱜᱮ ᱟᱹᱰᱤ ᱪᱤᱱᱛᱟᱹᱧ ᱵᱩᱡᱷᱟᱹᱣᱮᱫᱼᱟ᱾ ᱥᱚᱨᱠᱟᱨ ᱯᱟᱥᱴᱟ ᱥᱮᱱ ᱠᱷᱚᱱ ᱡᱩᱫᱤ ᱡᱟᱦᱟᱱᱟᱜ ᱠᱚ ᱜᱚᱲᱚ ᱥᱚᱯᱚᱦᱚᱫ ᱢᱮᱱᱟᱜ ᱠᱷᱟᱱ ᱫᱚ ᱱᱩᱠᱤᱱ ᱜᱤᱫᱽᱨᱟᱹ ᱦᱟᱨᱟ ᱵᱟᱠᱷᱨᱟ ᱛᱮᱜᱮ᱾ ᱟᱨ ᱢᱤᱫ ᱠᱮᱪᱟ ᱱᱤᱛᱚᱜ ᱟᱭᱳ ᱢᱮᱱᱟᱭᱟ, ᱩᱱᱤ ᱦᱚᱸ ᱪᱮᱫ ᱠᱤᱱ ᱡᱚᱢ ᱦᱚᱪᱚ ᱠᱚᱣᱟ ᱱᱩᱠᱩ ᱜᱤᱫᱽᱨᱟᱹ ᱜᱮ? ᱟᱨ ᱚᱠᱟ ᱥᱮᱱᱤᱧ ᱵᱟᱹᱜᱤᱭᱟᱠᱚᱣᱟ? ᱱᱤᱱ ᱢᱟᱨᱟᱝ ᱜᱤᱫᱽᱨᱟᱹ ᱤᱫᱤ ᱠᱟᱛᱮ ᱚᱠᱟ ᱥᱮᱱᱤᱧ ᱪᱟᱞᱟᱜᱼᱟ? ᱚᱱᱟ ᱠᱚᱜᱮ ᱡᱩᱫᱤ ᱥᱚᱨᱠᱟᱨ ᱟᱞᱮ ᱫᱟᱭᱟ ᱟᱞᱮ ᱠᱷᱟᱱ ᱫᱚᱭ, ᱱᱩᱠᱤᱱ ᱜᱤᱫᱽᱨᱟᱹ ᱦᱟᱨᱟ ᱨᱮ ᱥᱚᱦᱚᱡᱳᱜᱽ ᱮ ᱮᱢᱟ ᱟᱞᱮ ᱢᱟ᱾ ᱟᱨ ᱱᱚᱜᱼᱚᱭ ᱚᱲᱟᱜ ᱢᱟᱯᱮ ᱧᱮᱞᱮᱫ ᱜᱮ ᱛᱟᱞᱮᱭᱟ, ᱨᱟᱹᱯᱩᱫ ᱚᱲᱟᱜ ᱞᱮᱠᱟ᱾ ᱟᱨ ᱱᱚᱣᱟ ᱵᱩᱨᱩ ᱫᱷᱟᱨᱮ ᱨᱮ ᱟᱹᱜᱩ ᱜᱤᱰᱤ ᱟᱠᱟᱫ ᱞᱮᱭᱟᱭ᱾ ᱚᱲᱟᱜ ᱯᱷᱟᱫᱟ ᱜᱮᱭᱟ ᱛᱟᱞᱮ᱾ ᱟᱫᱚ ᱠᱩᱠᱞᱤ ᱥᱟᱱᱟ ᱞᱤᱧᱟ, ᱡᱟᱦᱟᱸ ᱛᱤᱱᱟᱹᱜ ᱜᱮ ᱛᱮᱦᱮᱧ ᱥᱚᱨᱠᱟᱨᱟᱜ ᱵᱮᱵᱚᱥᱛᱷᱟ ᱢᱮᱱᱟᱜᱼᱟ, ᱛᱮᱦᱮᱧ ᱡᱟᱦᱟᱸ ᱞᱮᱠᱟ ᱠᱟᱹᱴᱤᱡ ᱠᱟᱹᱴᱤᱡ ᱟᱹᱛᱩ ᱫᱤᱥᱚᱢ ᱠᱚᱨᱮ ᱣᱟᱨᱰ ᱢᱮᱢᱵᱟᱨ ᱠᱚ ᱢᱮᱱᱟᱜ ᱠᱚᱣᱟ, ᱮᱱᱠᱷᱟᱱ ᱱᱩᱠᱩ ᱠᱚᱣᱟᱜ ᱥᱚᱦᱟᱭᱚᱛᱟ ᱪᱮᱫ ᱞᱮᱠᱟ ᱧᱮᱞ ᱟᱠᱟᱱᱟ ᱟᱯᱮ ᱴᱷᱮᱱ? ᱧᱮᱞ ᱢᱟ ᱢᱤᱫ ᱫᱤᱱ ᱜᱟᱱ ᱠᱩᱞᱤ ᱦᱚᱸ ᱵᱟᱠᱚ ᱦᱮᱡ ᱟᱠᱟᱱᱟ, ᱪᱮᱫ ᱞᱮᱠᱟ ᱢᱮᱱᱟᱜ ᱯᱮᱭᱟ ᱥᱮ ᱵᱟᱝᱟ, ᱚᱱᱠᱟ ᱦᱚᱸ ᱵᱟᱠᱚ ᱠᱩᱞᱤ ᱟᱠᱟᱫ ᱞᱮᱭᱟ᱾ ᱟᱯᱮ ᱠᱚ ᱧᱮᱞ ᱞᱟᱹᱜᱤᱫ ᱪᱮᱫ ᱞᱮᱠᱟᱱᱟᱜ ᱵᱮᱵᱚᱥᱛᱷᱟ ᱢᱮᱱᱟᱜᱼᱟ? ᱪᱮᱫ ᱞᱮᱠᱟ ᱯᱮ ᱩᱭᱦᱟᱹᱨ ᱵᱷᱟᱵᱽᱱᱟ ᱟᱠᱟᱫᱼᱟ? ᱚᱠᱚᱭ ᱠᱚ ᱧᱮᱞ ᱯᱮᱭᱟ ᱟᱯᱮ ᱠᱚ ᱱᱤᱛᱚᱜ? ᱟᱞᱮ ᱟᱨ ᱚᱠᱚᱭ ᱧᱮᱞ ᱞᱟᱹᱜᱤᱫ ᱦᱚᱲ ᱜᱮ ᱵᱟᱹᱱᱩᱜ ᱠᱚᱣᱟ, ᱵᱚᱭᱦᱟ ᱦᱚᱸ ᱛᱟᱭ ᱵᱟᱹᱪᱩᱜ ᱠᱚᱣᱟ, ᱮᱠᱞᱟ ᱜᱮ ᱥᱩᱢᱩᱝ ᱜᱮ ᱛᱟᱦᱮᱱᱟᱭ᱾ ᱢᱤᱫᱴᱟᱝ ᱢᱤᱥᱨᱟ ᱛᱟᱭ ᱛᱟᱦᱮᱸ ᱠᱟᱱᱟ, ᱩᱱᱤ ᱦᱚᱸᱞᱤᱧ ᱴᱷᱟᱶ ᱞᱮᱫᱮᱭᱟ, ᱩᱱᱤ ᱦᱚᱸᱭ ᱦᱟᱹᱴᱤᱧ ᱟᱠᱟᱱᱟ᱾ ᱮᱱᱠᱷᱟᱱ ᱩᱱᱤ ᱦᱚᱸ ᱟᱡᱟᱜ ᱯᱷᱮᱢᱮᱞᱤ ᱛᱟᱭ ᱢᱮᱱᱟᱜᱼᱟ, ᱵᱟᱨᱭᱟ ᱯᱮᱭᱟ ᱜᱤᱫᱽᱨᱟᱹ ᱛᱟᱭ ᱢᱮᱱᱟᱜ ᱠᱚᱣᱟ, ᱩᱱᱤ ᱢᱟ ᱱᱤᱛᱚᱜ ᱟᱞᱮ ᱢᱟ ᱵᱟᱭ ᱧᱮᱞ ᱫᱟᱲᱮᱭᱟᱞᱮᱭᱟ᱾ ᱟᱨ ᱠᱚᱲᱟ ᱵᱚᱭᱦᱟ ᱢᱟ ᱛᱟᱭ ᱵᱟᱹᱪᱩᱜ ᱠᱚᱣᱟ, ᱟᱡ ᱥᱩᱢᱩᱝ ᱜᱮ ᱛᱟᱦᱮᱱᱟᱭ᱾ ᱪᱮᱫ ᱯᱮ ᱠᱷᱚᱡᱚᱜ ᱠᱟᱱᱟ ᱮᱱᱠᱷᱟᱱ ᱱᱤᱛᱚᱜ ᱟᱯᱮ ᱪᱮᱫ ᱞᱮᱠᱟᱱᱟᱜ ᱥᱩᱵᱤᱫᱷᱟ ᱞᱮ ᱟᱞᱮ ᱥᱩᱵᱤᱫᱷᱟ ᱱᱤᱛᱚᱜ ᱜᱤᱫᱽᱨᱟᱹ ᱦᱟᱨᱟ ᱵᱟᱠᱷᱨᱟ ᱜᱮ ᱡᱩᱫᱤ ᱡᱚᱢᱮ ᱮᱢᱟ ᱞᱮᱭᱟ, ᱡᱚᱢ ᱮᱢᱟ ᱞᱮ ᱢᱟ, ᱱᱩᱠᱤᱱ ᱜᱤᱫᱽᱨᱟᱹ ᱪᱮᱫ ᱞᱮᱠᱟᱨᱮ ᱚᱞ ᱯᱟᱲᱦᱟᱣ ᱧᱚᱜ ᱦᱚᱪᱚ ᱠᱤᱱᱟᱞᱤᱧ, ᱤᱱᱟᱹᱜᱮ ᱡᱩᱫᱤ ᱥᱟᱦᱟᱡᱽᱡᱚ ᱠᱚ ᱮᱢᱟ ᱞᱮᱠᱷᱟᱱ ᱫᱚ, ᱟᱨ ᱱᱤᱭᱟᱹ ᱚᱲᱟᱜ ᱠᱚ ᱠᱟᱹᱴᱤᱡ ᱮ ᱵᱮᱱᱟᱣ ᱧᱚᱜ ᱟᱞᱮ ᱠᱷᱟᱱ ᱫᱚ, ᱤᱱᱟᱹ ᱠᱚᱜᱮ ᱦᱩᱱᱟᱹᱝ ᱜᱟᱱᱚᱜᱼᱟ᱾ ᱛᱷᱚᱲᱟ ᱢᱟ ᱟᱹᱰᱤ ᱢᱩᱥᱠᱤᱞ ᱜᱤᱧ ᱵᱩᱡᱷᱟᱹᱣᱮᱫᱼᱟ, ᱱᱩᱠᱩ ᱵᱟᱹᱜᱤ ᱠᱟᱛᱮ ᱚᱠᱟ ᱥᱮᱱᱤᱧ ᱪᱟᱞᱟᱜᱼᱟ? ᱟᱨ ᱡᱩᱫᱤ ᱥᱚᱨᱠᱟᱨ ᱜᱮ ᱫᱟᱭᱟ ᱟᱞᱮ ᱠᱟᱱ ᱠᱷᱟᱱᱮ ᱥᱩᱵᱤᱫᱷᱟᱭ ᱮᱢᱟ ᱞᱮ ᱢᱟ, ᱟᱨ ᱡᱩᱫᱤ ᱜᱮ ᱵᱟᱭ ᱮᱢᱟ ᱞᱮᱭᱟ, ᱮᱱᱠᱷᱟᱱ ᱫᱚ ᱡᱟᱦᱟᱸ ᱚᱱᱟ BDO office ᱠᱚᱨᱮ ᱦᱚᱸ ᱪᱟᱞᱟᱣ ᱠᱟᱛᱮ ᱞᱮ ᱫᱩᱲᱩᱵ ᱠᱚᱜᱼᱟ, ᱱᱤᱱᱟᱹᱜ ᱦᱩᱰᱤᱧ ᱜᱤᱫᱽᱨᱟᱹ ᱤᱧ ᱚᱠᱟᱛᱤᱧ ᱤᱫᱤᱭᱮᱭᱟ? ᱟᱨ ᱟᱭᱳ ᱦᱚᱲ ᱦᱚᱸ ᱱᱤᱛᱚᱜ ᱢᱟ ᱪᱮᱫ ᱦᱚᱸ ᱵᱟᱭ ᱫᱟᱲᱮᱭᱟᱜ ᱠᱟᱱᱟ, ᱱᱚᱜᱼᱚᱭ ᱫᱩᱲᱩᱵ ᱨᱮᱜᱮ ᱛᱟᱦᱮᱸ ᱠᱚᱜ ᱠᱟᱱᱟᱭ᱾ ᱟᱨ ᱠᱟᱹᱢᱤ ᱦᱚᱸ ᱤᱧ ᱦᱚᱸ ᱱᱩᱠᱤᱱ ᱜᱤᱫᱽᱨᱟᱹ ᱵᱟᱹᱜᱤ ᱠᱟᱛᱮ ᱚᱠᱟᱨᱮ ᱠᱟᱹᱢᱤ ᱦᱚᱸᱧ ᱪᱟᱞᱟᱜᱼᱟ ᱟᱨ ᱪᱮᱫ ᱞᱮᱠᱟᱨᱤᱧ ᱵᱟᱹᱜᱤᱭᱟᱠᱚᱣᱟ ᱵᱟᱹᱜᱤ ᱦᱚᱸ? ᱚᱱᱟᱜᱮ ᱟᱫᱚ ᱥᱚᱨᱠᱟᱨ ᱜᱮ ᱡᱩᱫᱤ ᱫᱟᱭᱟ ᱟᱞᱮ ᱠᱷᱟᱱ ᱢᱟᱭ ᱮᱢᱟ ᱞᱮ ᱠᱮᱭᱟ, ᱚᱱᱟᱜᱮ ᱦᱩᱱᱟᱹᱝ ᱟᱹᱰᱤ ᱵᱮᱥ ᱠᱚᱜᱼᱟ᱾ ᱱᱩᱠᱤᱱ ᱵᱚᱸᱜᱟ ᱫᱤᱥᱚᱢ ᱛᱟᱭᱚᱢ ᱱᱩᱠᱩ ᱠᱚᱣᱟᱜ ᱚᱵᱚᱥᱛᱷᱟ ᱪᱮ ᱱᱩᱠᱩ ᱠᱚᱣᱟᱜ ᱟᱱᱟᱴ ᱟᱹᱰᱤ ᱵᱤᱥᱛᱤ ᱠᱷᱚᱱ ᱵᱤᱥᱛᱤ ᱤᱫᱤ ᱠᱚᱜ ᱠᱟᱱᱟ᱾ ᱡᱟᱦᱟᱸ ᱞᱮᱠᱟ ᱥᱤᱫᱷᱟᱹ ᱵᱚᱱ ᱧᱮᱞᱮᱫ ᱛᱟᱦᱮᱱ, ᱡᱟᱦᱟᱸ ᱡᱚᱱᱚᱯᱨᱚᱛᱤᱱᱤᱫᱷᱤ ᱠᱚ ᱢᱮᱱᱟᱜ ᱠᱚᱣᱟ ᱟᱨ ᱵᱟᱝᱠᱷᱟᱱ ᱡᱟᱦᱟᱸ ᱛᱤᱱᱟᱹᱜ ᱜᱮ ᱛᱮᱦᱮᱧ ᱥᱚᱨᱠᱟᱨᱤ ᱵᱮᱵᱚᱥᱛᱷᱟ ᱨᱮ ᱟᱨ ᱵᱟᱝ ᱛᱮᱦᱮᱧ ᱥᱚᱢᱟᱡᱽ ᱞᱟᱲᱟᱣᱱᱟ ᱨᱮ ᱡᱟᱦᱟᱸ ᱵᱮᱵᱚᱥᱛᱷᱟ ᱢᱮᱱᱟᱜ ᱟᱠᱟᱫᱟ, ᱯᱚᱧᱪᱟᱭᱮᱛ ᱡᱟᱦᱟᱸ ᱢᱮᱱᱟᱜᱼᱟ, ᱪᱮ ᱱᱚᱰᱮ ᱠᱷᱚᱱ ᱡᱟᱦᱟᱸ ᱛᱤᱱᱟᱹᱜ ᱜᱮ ᱠᱟᱹᱣᱰᱤ ᱟᱹᱨᱤ ᱨᱮᱱᱟᱜ ᱵᱮᱵᱚᱥᱛᱷᱟ ᱢᱮᱱᱟᱜᱼᱟ, ᱨᱮᱸᱜᱮᱡ ᱚᱨᱮᱡ ᱦᱚᱲ ᱠᱚ ᱛᱮᱦᱮᱧ ᱜᱩᱡᱩᱜ ᱵᱩᱨᱩᱜ ᱰᱟᱦᱟᱨ ᱛᱟᱭᱚᱢ ᱩᱱᱠᱩ ᱡᱟᱦᱟᱸ ᱞᱮᱠᱟᱱ ᱥᱩᱵᱤᱫᱷᱟ ᱧᱟᱢ ᱠᱟᱛᱷᱟ, ᱱᱚᱣᱟ ᱡᱤᱱᱤᱥ ᱵᱟᱝᱜᱮ ᱧᱮᱞ ᱟᱠᱟᱱᱟ᱾ ᱪᱮ ᱱᱚᱝᱠᱟᱱᱟᱜ ᱡᱤᱱᱤᱥ ᱢᱤᱫ ᱵᱟᱨ ᱠᱟᱛᱷᱟ ᱵᱚᱱ ᱦᱟᱛᱟᱣᱮᱫ ᱛᱟᱦᱮᱱ, ᱡᱟᱦᱟᱸ ᱨᱮ ᱥᱚᱨᱯᱚᱧᱪ ᱥᱤᱫᱷᱟᱹᱭ ᱢᱮᱱᱮᱫ ᱛᱟᱦᱮᱱ, ᱛᱮᱦᱮᱧ ᱡᱟᱦᱟᱸ ᱴᱟᱠᱟ ᱪᱮ ᱠᱟᱹᱣᱰᱤ ᱡᱟᱦᱟᱸ ᱢᱮᱱᱟᱜᱼᱟ ᱥᱚᱵᱚ ᱥᱚᱝᱥᱠᱟᱨ ᱞᱟᱹᱜᱤᱫ, ᱢᱮᱱᱫᱚ ᱡᱟᱦᱟᱸ ᱥᱚᱵᱚ ᱥᱚᱝᱥᱠᱟᱨ ᱞᱟᱹᱜᱤᱫ ᱡᱟᱦᱟᱸ ᱠᱟᱹᱣᱰᱤ ᱟᱹᱨᱤ ᱵᱮᱵᱚᱥᱛᱷᱟ ᱧᱮᱞᱚᱜᱚᱜ ᱠᱟᱱᱟ, ᱵᱟᱝᱠᱷᱟᱱ ᱧᱟᱢᱚᱜᱚᱜ ᱠᱟᱱᱟ, ᱡᱟᱦᱟᱸ 3000 ᱴᱟᱠᱟ ᱦᱚᱨᱤᱥᱪᱚᱱᱫᱨᱚ ᱡᱳᱡᱚᱱᱟ ᱧᱩᱛᱩᱢ ᱛᱮ ᱡᱟᱦᱟᱸ ᱥᱚᱨᱠᱟᱨᱮ ᱪᱷᱟᱹᱴᱭᱟᱹᱨ ᱟᱠᱟᱫᱼᱟ, ᱮᱱᱠᱷᱟᱱ ᱱᱚᱣᱟ ᱡᱳᱡᱚᱱᱟ ᱨᱮᱦᱚᱸ ᱛᱮᱦᱮᱧ ᱴᱟᱠᱟ ᱪᱟᱵᱟᱜ ᱠᱟᱱᱟ᱾ ᱥᱤᱫᱷᱟᱹ ᱵᱚᱱ ᱧᱮᱞᱮᱫ ᱛᱟᱦᱮᱱᱟ ᱟᱞᱦᱟᱯᱟᱹᱲᱤ ᱠᱷᱚᱱ ᱡᱟᱦᱟᱸ ᱢᱚᱲᱫᱟ ᱡᱤᱯᱤ ᱨᱤᱱᱤᱡ ᱡᱟᱦᱟᱸ ᱥᱚᱨᱯᱚᱧᱪ ᱢᱮᱱᱟᱜ ᱠᱤᱱᱟ, ᱥᱤᱫᱷᱟᱹ ᱱᱚᱣᱟ ᱠᱟᱛᱷᱟ ᱠᱤᱱ ᱨᱚᱲ ᱠᱟᱱ ᱛᱟᱦᱮᱸᱫ, ᱢᱤᱫ ᱰᱚᱸᱰᱮᱠ ᱠᱟᱛᱷᱟ ᱵᱚᱱ ᱦᱟᱛᱟᱣᱮᱫ ᱛᱟᱦᱮᱸᱫ᱾ ᱟᱨᱦᱚᱸ ᱚᱱᱠᱟᱜᱮ ᱢᱤᱫ ᱜᱚᱢᱠᱮ ᱢᱮᱱᱟᱜ ᱠᱤᱱᱟ, ᱩᱱᱠᱤᱱ ᱥᱟᱞᱟᱜ ᱥᱤᱫᱷᱟᱹ ᱠᱟᱛᱷᱟ ᱵᱚᱱ ᱨᱚᱯᱚᱲ ᱧᱚᱜᱚᱜᱼᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲ᱾ ᱪᱮᱦᱞᱟ ᱱᱚᱣᱟ ᱚᱲᱟᱜ ᱨᱮᱱᱟᱜ ᱡᱟᱦᱟᱸ ᱯᱷᱮᱢᱮᱞᱤ ᱡᱟᱦᱟᱸ ᱞᱮᱠᱟ ᱪᱟᱞᱟᱜ ᱠᱟᱱ ᱛᱟᱦᱮᱸᱫ ᱥᱮ ᱡᱟᱦᱟᱸ ᱞᱮᱠᱟ ᱠᱚ ᱪᱟᱹᱞᱩᱭᱮᱫ ᱛᱟᱦᱮᱸᱫ, ᱟᱨ ᱛᱮᱦᱮᱧ ᱚᱱᱟ ᱜᱷᱟᱨᱚᱸᱡᱽ ᱨᱮᱱ ᱡᱟᱦᱟᱸᱭ ᱢᱩᱠᱟᱹᱢ ᱪᱮ ᱦᱮᱰ ᱦᱚᱲ ᱵᱟᱹᱱᱩᱜ ᱠᱤᱱᱟ, ᱟᱨ ᱡᱟᱦᱟᱸ ᱞᱮᱠᱟ ᱱᱚᱰᱮ ᱩᱱᱠᱤᱱ ᱨᱮᱱ ᱵᱚᱭᱦᱟ ᱦᱚᱸ ᱵᱟᱹᱱᱩᱜ ᱠᱤᱱᱟ ᱪᱮ ᱟᱨ ᱩᱱᱠᱤᱱ ᱨᱮᱱ ᱧᱮᱞ ᱡᱚᱝ ᱞᱟᱹᱜᱤᱫ ᱪᱤᱞᱤ ᱦᱚᱸ ᱵᱟᱹᱱᱩᱜ ᱠᱚᱣᱟ, ᱮᱱᱠᱷᱟᱱ ᱱᱩᱠᱩ ᱪᱮᱫ ᱞᱮᱠᱟ ᱠᱚ ᱛᱟᱦᱮᱱᱟ ᱟᱨ ᱱᱩᱠᱩ ᱥᱚᱨᱠᱟᱨᱟᱜ ᱥᱩᱵᱤᱫᱷᱟ ᱚᱠᱟ ᱞᱮᱠᱟᱱ ᱧᱟᱢ ᱞᱟᱹᱠᱛᱤ ᱠᱟᱱᱟ, ᱪᱮᱫ ᱠᱚᱯᱮ ᱟᱥᱟᱜ ᱠᱟᱱᱟ? ᱟᱨ ᱪᱮᱫᱟᱜ ᱱᱚᱝᱠᱟᱱᱟᱜ ᱪᱤᱛᱟᱹᱨ ᱧᱮᱞᱚᱜᱚᱜ ᱠᱟᱱᱟ ᱡᱮ ᱛᱮᱦᱮᱧ ᱥᱚᱨᱯᱚᱧᱪ ᱴᱷᱮᱱ ᱴᱟᱠᱟ ᱵᱟᱹᱱᱩᱜ ᱟᱱᱟ, ᱱᱚᱝᱠᱟᱱᱟᱜ ᱠᱟᱛᱷᱟ ᱢᱤᱫ ᱵᱟᱨ ᱠᱚ ᱨᱚᱲ ᱠᱟᱱ ᱛᱟᱦᱮᱸᱫ, ᱱᱚᱣᱟ ᱜᱚᱢᱠᱮ ᱛᱤᱱᱟᱹᱜ ᱥᱟᱹᱨᱤ ᱛᱤᱱᱟᱹᱜ ᱠᱷᱟᱹᱞᱤ ᱪᱮᱫ ᱞᱮᱠᱟ? ᱱᱚᱣᱟ ᱚᱵᱚᱥᱥᱚ ᱡᱟᱦᱟᱸ ᱱᱟᱦᱟᱜ ᱱᱩᱠᱤᱱ ᱟᱭᱳ ᱦᱚᱲ ᱛᱟᱹᱠᱤᱱ ᱠᱤᱱ ᱞᱟᱹᱭ ᱠᱮᱫ ᱜᱮᱭᱟ ᱠᱤᱱ, ᱚᱵᱚᱥᱥᱚ ᱤᱧ ᱱᱚᱣᱟ ᱟᱹᱛᱩ ᱨᱤᱱᱤᱡ ᱦᱚᱲ ᱠᱟᱱ ᱜᱤᱭᱟᱹᱧ ᱟᱨ ᱢᱟᱲᱟᱝ ᱠᱷᱚᱱ ᱦᱚᱸᱧ ᱧᱮᱞ ᱟᱹᱜᱩ ᱟᱠᱟᱫ ᱠᱚᱜᱮᱭᱟ ᱛᱟᱦᱮᱸᱫ᱾ ᱢᱟᱲᱟᱝ ᱫᱚ ᱢᱟᱲᱟᱝ ᱵᱮᱥ ᱞᱮᱠᱟ ᱛᱮᱜᱮ ᱠᱚ ᱛᱟᱦᱮᱸ ᱠᱟᱱ ᱛᱟᱦᱮᱸᱫ, ᱵᱮᱥ ᱛᱮᱜᱮ ᱠᱚ ᱪᱷᱚᱲᱟᱜ ᱠᱟᱱ ᱛᱟᱦᱮᱸ ᱫᱚ᱾ ᱚᱵᱚᱥᱥᱚ ᱱᱤᱛᱚᱝ ᱡᱮᱦᱮᱛᱩ ᱱᱚᱣᱟ ᱚᱲᱟᱜ ᱨᱤᱱᱤᱡ ᱡᱟᱦᱟᱸᱭ ᱦᱮᱰᱮ ᱛᱟᱦᱮᱸ ᱠᱟᱱ ᱛᱟᱦᱮᱸ ᱫᱚ, ᱩᱱᱠᱤᱱ ᱠᱤᱱ ᱵᱚᱸᱜᱟ ᱫᱤᱥᱚᱢᱮᱱ ᱯᱚᱨᱮ ᱱᱤᱛᱚᱜᱟᱜ ᱟᱠᱚᱣᱟᱜ ᱯᱚᱨᱤᱥᱛᱷᱤᱛᱤ ᱛᱟᱠᱚ ᱯᱩᱨᱟᱹ ᱜᱮ ᱨᱟᱹᱯᱩᱫ ᱥᱟᱭ ᱩᱛᱟᱹᱨ ᱟᱠᱟᱱᱟ᱾ ᱡᱟᱦᱟᱸ ᱪᱮ ᱢᱮᱫ ᱥᱟᱢᱱᱟ ᱨᱮᱦᱚᱸ ᱜᱮ ᱵᱚᱱ ᱧᱮᱞ ᱫᱟᱲᱮᱭᱟᱠᱚ ᱠᱟᱱ ᱜᱮᱭᱟ, ᱢᱤᱫᱴᱟᱝ ᱵᱩᱰᱷᱤ ᱟᱭᱳ ᱦᱚᱲ ᱢᱮᱱᱟᱭᱟ ᱟᱨ ᱩᱱᱤ ᱟᱹᱠᱤᱱᱤᱡ ᱢᱤᱥᱮᱥ ᱢᱮᱱᱟᱭᱟ ᱟᱨ ᱚᱱᱟ ᱥᱟᱶᱛᱮ ᱵᱟᱨᱭᱟ ᱦᱩᱰᱤᱧ ᱦᱩᱰᱤᱧ ᱜᱤᱫᱽᱨᱟᱹ ᱢᱮᱱᱟᱜ ᱠᱤᱱᱟ᱾ ᱛᱚ ᱱᱚᱣᱟ ᱡᱮ ᱱᱤᱛᱚᱜ ᱟᱠᱚ ᱪᱚᱲᱟᱜ ᱵᱟᱠᱷᱨᱟ ᱛᱮ ᱯᱩᱨᱟᱹ ᱜᱮ ᱠᱨᱤᱴᱤᱠᱟᱞ ᱩᱛᱟᱹᱨ ᱟᱠᱟᱱ ᱜᱮᱭᱟ, ᱛᱟᱨ ᱢᱟᱱᱮ ᱚᱠᱟ ᱞᱮᱠᱟ ᱛᱮᱠᱚ ᱪᱚᱲᱟᱜ ᱟᱠᱚ ᱚᱱᱟ ᱦᱚᱸ ᱢᱟᱱᱮ ᱵᱷᱟᱹᱵᱤ ᱪᱤᱱᱛᱟᱹ ᱛᱮ ᱟᱹᱜᱩᱜ ᱠᱟᱱ ᱜᱮᱭᱟ᱾ ᱥᱟᱶᱛᱮ ᱱᱤᱛᱚᱜ ᱡᱟᱦᱟᱸ ᱱᱟᱦᱟᱜ ᱣᱟᱨᱰ ᱢᱮᱢᱵᱟᱨ ᱠᱚ, ᱥᱚᱨᱯᱚᱧᱪ ᱮᱢᱟᱱ ᱠᱚ ᱢᱮᱱᱟᱜ ᱠᱚᱣᱟ, ᱟᱹᱞᱤᱧ ᱚᱱᱟ ᱜᱮᱞᱤᱧ ᱢᱮᱱ ᱧᱚᱜ ᱟᱠᱚᱣᱟ ᱡᱮ ᱱᱩᱠᱩᱣᱟᱜ ᱢᱟᱱᱮ ᱪᱚᱲᱟ ᱪᱚᱯᱲᱟ ᱵᱟᱠᱷᱨᱟ ᱛᱮ ᱠᱤᱪᱷᱩ ᱥᱚᱦᱚᱡᱳᱜᱽ ᱫᱚ ᱱᱤᱦᱟᱹᱛᱤ ᱜᱮ ᱫᱚᱨᱠᱟᱨ ᱠᱟᱱ ᱜᱮᱭᱟ᱾ ᱥᱟᱶᱛᱮ ᱱᱚᱣᱟ ᱥᱚᱢᱟᱡᱽ ᱥᱟᱶᱛᱟ ᱨᱮ ᱡᱟᱦᱟᱸ ᱛᱤᱱᱟᱹᱜ ᱟᱹᱛᱩ ᱫᱤᱥᱚᱢ ᱨᱮ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱠᱚᱴᱷᱮᱱ ᱦᱚᱸ ᱟᱹᱞᱤᱧ ᱞᱤᱧ ᱱᱮᱦᱚᱨᱚᱜ ᱠᱟᱱᱟ ᱡᱮ ᱱᱩᱠᱩ ᱡᱟᱦᱟᱸ ᱛᱤᱱᱟᱹᱜ ᱨᱟᱹᱯᱩᱫ ᱟᱠᱟᱱ ᱯᱚᱨᱤᱵᱟᱨ, ᱢᱟᱱᱮ ᱚᱠᱟ ᱞᱮᱠᱟᱛᱮ ᱡᱚᱛᱚ ᱦᱚᱲ ᱠᱚᱛᱮ ᱢᱮᱥᱟ ᱵᱟᱲᱟ ᱠᱟᱛᱮ ᱟᱵᱚ ᱱᱩᱠᱩᱣᱟᱜ ᱜᱚᱲᱚ ᱥᱚᱯᱚᱦᱚᱫ ᱵᱚ ᱮᱢ ᱫᱟᱲᱮᱭᱟᱜᱼᱟ, ᱚᱱᱟᱜᱮ ᱟᱹᱞᱤᱧᱟᱜ ᱫᱚᱞᱤᱧ ᱢᱮᱱ ᱦᱚᱪᱚᱭᱮᱫᱼᱟ᱾ ᱜᱚᱢᱠᱮ, ᱱᱚᱰᱮ ᱡᱟᱦᱟᱸ ᱠᱟᱛᱷᱟ ᱠᱚ ᱨᱚᱲ ᱠᱟᱱ ᱛᱟᱦᱮᱸᱫ, ᱡᱟᱦᱟᱸ ᱠᱟᱛᱷᱟ ᱵᱚᱱ ᱟᱸᱡᱚᱢᱮᱫ ᱛᱟᱦᱮᱸᱫ, ᱥᱤᱫᱷᱟᱹ ᱯᱨᱚᱛᱤᱠᱨᱤᱭᱟ ᱵᱚᱱ ᱦᱟᱛᱟᱣᱮᱫ ᱛᱟᱦᱮᱸᱫ ᱡᱮ ᱛᱮᱦᱮᱧ ᱥᱚᱨᱯᱚᱧᱟᱜ ᱡᱟᱦᱟᱸ ᱯᱷᱚᱸᱰ ᱢᱮᱱᱟᱜᱼᱟ, ᱢᱮᱱᱫᱚ ᱡᱟᱦᱟᱸ ᱜᱚᱡ ᱜᱩᱨ ᱛᱟᱭᱚᱢ ᱪᱮ ᱛᱮᱦᱮᱧ ᱚᱱᱟ ᱥᱚᱵᱚ ᱥᱚᱝᱥᱠᱟᱨ ᱞᱟᱹᱜᱤᱫ ᱡᱟᱦᱟᱸ ᱠᱟᱛᱷᱟ ᱠᱚ ᱢᱮᱱᱟ, ᱢᱮᱱᱫᱚ ᱫᱤᱠᱩ ᱠᱟᱛᱷᱟ ᱛᱮ ᱢᱮᱱᱟ ᱦᱚᱨᱤᱥᱪᱚᱱᱫᱨᱚ ᱡᱳᱡᱚᱱᱟ ᱨᱮᱱᱟᱜ ᱡᱟᱦᱟᱸ ᱥᱚᱨᱠᱟᱨᱮ ᱪᱷᱟᱹᱴᱭᱟᱹᱨ ᱟᱠᱟᱫ ᱡᱳᱡᱚᱱᱟ, ᱢᱮᱱᱫᱚ ᱜᱩᱡᱩᱜ ᱵᱩᱨᱩᱜ ᱨᱮ ᱡᱟᱦᱟᱸ ᱠᱟᱹᱣᱰᱤ ᱟᱹᱨᱤ ᱫᱚᱨᱠᱟᱨᱚᱜᱼᱟ, ᱛᱮᱦᱮᱧ ᱩᱱᱠᱩᱣᱟᱜ ᱢᱚᱲᱟ ᱩᱰᱩᱠᱚᱜ ᱞᱟᱹᱜᱤᱫ ᱡᱟᱦᱟᱸ ᱴᱟᱠᱟ ᱥᱚᱨᱠᱟᱨᱮ ᱵᱮᱵᱚᱥᱛᱷᱟ ᱟᱠᱟᱫ, ᱱᱚᱣᱟ ᱴᱟᱠᱟ ᱪᱟᱵᱟᱜ ᱠᱟᱱᱟ, ᱱᱚᱣᱟ ᱪᱮᱫ ᱞᱮᱠᱟ? ᱮᱠᱪᱩᱭᱮᱞᱤ ᱱᱚᱣᱟ ᱢᱟ ᱴᱟᱠᱟ ᱢᱟ ᱦᱩᱱᱟᱹᱝ ᱪᱟᱵᱟᱜ ᱨᱮᱱᱟᱜ ᱠᱟᱛᱷᱟ ᱢᱟ ᱵᱟᱝ ᱠᱟᱱᱟ᱾ ᱱᱚᱣᱟ ᱢᱟᱵᱚ ᱵᱟᱲᱟᱭ ᱟᱠᱟᱫ ᱡᱮ ᱦᱚᱨᱤᱥᱪᱚᱱᱫᱨᱚ ᱡᱟᱦᱟᱸ ᱱᱟᱦᱟᱜ ᱫᱚ ᱜᱚᱵᱷᱢᱮᱱᱴ ᱥᱚᱨᱠᱟᱨ ᱠᱤᱱ ᱰᱤᱠᱞᱟᱨ ᱟᱠᱟᱫ ᱠᱤᱱ, ᱛᱚ ᱱᱚᱣᱟ ᱢᱟ ᱡᱟᱦᱟᱸ ᱦᱤᱞᱳᱜ ᱛᱟ ᱢᱟᱱᱮ ᱢᱤᱫ ᱦᱚᱲᱮ ᱵᱚᱸᱜᱟ ᱛᱟᱞᱟᱭᱮᱱ ᱯᱚᱨᱮ ᱥᱟᱸᱜᱮ ᱥᱟᱸᱜᱮ ᱦᱩᱱᱟᱹᱝ ᱱᱚᱣᱟ ᱢᱟ ᱮᱢ ᱨᱮᱱᱟᱜ ᱠᱟᱛᱷᱟ ᱛᱟᱦᱮᱸ ᱠᱟᱱ ᱛᱟᱦᱮᱸ ᱫᱚ᱾ ᱛᱚ ᱚᱠᱟ ᱞᱮᱠᱟ ᱦᱤᱥᱟᱹᱵ ᱛᱮ ᱛᱟ ᱢᱟᱱᱮ ᱛᱮᱦᱮᱧ ᱥᱚᱨᱯᱚᱧᱪ ᱛᱟᱹᱠᱤᱱ ᱠᱤᱱ ᱢᱮᱱᱮᱫᱼᱟ ᱡᱮ ᱵᱟᱝᱟ ᱚᱱᱞᱟᱭᱤᱱ ᱯᱮ, ᱵᱟᱝᱠᱷᱟᱱ ᱫᱚ ᱴᱟᱠᱟ ᱯᱩᱭᱥᱟᱹ ᱥᱟᱭᱚᱜᱼᱟ᱾ ᱮᱠᱪᱩᱭᱮᱞᱤ ᱱᱚᱣᱟ ᱢᱟ ᱟᱵᱚ ᱵᱚ ᱵᱟᱲᱟᱭ ᱟᱠᱟᱫ, ᱱᱚᱣᱟ ᱫᱚ ᱯᱷᱚᱸᱰ ᱠᱟᱱᱟ ᱟᱨ ᱱᱚᱣᱟ ᱫᱚ ᱥᱟᱸᱜᱮ ᱥᱟᱸᱜᱮ ᱧᱟᱢᱚᱜ ᱨᱮᱱᱟᱜ ᱠᱟᱛᱷᱟ ᱠᱟᱱ ᱛᱟᱦᱮᱸ ᱫᱚ᱾ ᱟᱫᱚ ᱚᱱᱟᱜᱤᱧ ᱢᱮᱛᱟ ᱠᱤᱱᱟ ᱥᱚᱨᱯᱚᱧᱪ ᱜᱚᱢᱠᱮ ᱛᱟᱹᱠᱤᱱ ᱦᱚᱸ ᱡᱮ ᱟᱹᱵᱤᱱ ᱟᱹᱰᱤ ᱛᱩᱨᱚᱱᱛ ᱛᱮ ᱛᱩᱨᱚᱱᱛ ᱡᱟᱦᱟᱸ ᱡᱮᱦᱮᱛᱩ ᱡᱩᱫᱤ ᱦᱚᱸ ᱯᱩᱭᱥᱟᱹ ᱵᱟᱝ ᱛᱟᱦᱮᱸ ᱠᱟᱱ ᱛᱟᱦᱮᱸ ᱫᱚ ᱟᱹᱵᱤᱱ ᱛᱮ ᱨᱮᱦᱚᱸ ᱜᱮ ᱱᱚᱰᱮ ᱥᱮᱴᱮᱨ ᱦᱚᱴᱚ ᱠᱟᱜ ᱵᱤᱱ ᱢᱮᱱᱛᱮ᱾ ᱟᱨ ᱜᱚᱢᱠᱮ, ᱱᱚᱰᱮ ᱥᱟᱱᱟᱢ ᱫᱤᱥᱚᱢ ᱦᱚᱲ ᱠᱚᱴᱷᱮᱱ ᱱᱤᱭᱟᱹ ᱜᱮ ᱟᱨᱫᱟᱥ ᱛᱟᱦᱮᱱᱟ, ᱡᱟᱦᱟᱸ ᱛᱤᱱᱟᱹᱜ ᱜᱮ ᱵᱟᱞᱮ ᱥᱟᱠᱟᱢ ᱱᱤᱭᱩᱡᱽ ᱨᱮ ᱞᱟᱭᱤᱵᱷ ᱨᱮ ᱡᱟᱦᱟᱸ ᱪᱮᱱᱮᱞ ᱨᱮ ᱡᱟᱦᱟᱸ ᱵᱚᱱ ᱧᱮᱧᱮᱞ ᱠᱟᱱᱟ, ᱵᱟᱝᱠᱷᱟᱱ ᱛᱮᱦᱮᱧ ᱵᱚᱱ ᱧᱮᱞᱮᱜᱼᱟ ᱜᱷᱟᱨᱚᱸᱡᱽ ᱞᱟᱹᱜᱤᱫ ᱡᱟᱦᱟᱸ ᱵᱮᱵᱚᱥᱛᱷᱟ ᱛᱟᱦᱮᱱ ᱠᱟᱱᱟ, ᱢᱮᱱᱠᱷᱟᱱ ᱜᱚᱡ ᱵᱩᱨᱩ ᱛᱟᱭᱚᱢ ᱡᱟᱦᱟᱸ ᱴᱟᱠᱟ ᱛᱟᱦᱮᱱ ᱠᱟᱱᱟ, ᱡᱩᱫᱤ ᱤᱱᱟᱹ ᱦᱤᱞᱳᱜ ᱡᱩᱫᱤ ᱵᱟᱝ ᱜᱮ ᱞᱟᱜᱟᱜᱼᱟ, ᱢᱮᱱᱫᱚ ᱥᱚᱵᱚ ᱥᱚᱝᱥᱠᱟᱨ ᱨᱮᱱᱟᱜ ᱡᱟᱦᱟᱸ ᱯᱨᱚᱛᱷᱟ ᱢᱮᱱᱟᱜᱼᱟ, ᱵᱮᱵᱚᱥᱛᱷᱟ ᱢᱮᱱᱟᱜᱼᱟ, ᱦᱤᱱᱫᱩ ᱥᱚᱢᱟᱡᱽ ᱨᱮ ᱵᱷᱮᱜᱟᱨ ᱢᱮᱱᱟᱜᱼᱟ, ᱟᱹᱫᱤᱵᱟᱹᱥᱤ ᱠᱚ ᱜᱟᱛᱟᱠ ᱨᱮ ᱵᱷᱮᱜᱟᱨ ᱢᱮᱱᱟᱜᱼᱟ, ᱡᱟᱦᱟᱸ ᱢᱚᱲᱟ ᱩᱰᱩᱠ ᱨᱮᱱᱟᱜ ᱡᱟᱦᱟᱸ ᱴᱟᱠᱟ ᱠᱟᱹᱣᱰᱤ ᱡᱟᱦᱟᱸ ᱞᱟᱜᱟᱣ ᱨᱮᱱᱟᱜ ᱠᱟᱛᱷᱟ, ᱚᱱᱟ ᱡᱩᱫᱤ ᱛᱟᱭᱚᱢ ᱛᱮᱠᱚ ᱧᱟᱢᱟ, ᱮᱱᱠᱷᱟᱱ ᱚᱱᱟ ᱠᱚ ᱪᱤᱠᱟᱹᱭᱟ? ᱱᱚᱣᱟ ᱥᱟᱱᱟᱢ ᱦᱚᱲ ᱢᱚᱱᱮ ᱨᱮ ᱠᱩᱠᱞᱤ ᱡᱟᱱᱟᱢ ᱨᱮᱦᱚᱸ ᱥᱟᱹᱨᱤ᱾ ᱟᱨ ᱱᱚᱰᱮ ᱡᱟᱦᱟᱸ ᱞᱮᱠᱟ ᱩᱱᱠᱤᱱᱟᱜ ᱠᱟᱛᱷᱟ ᱵᱚᱱ ᱦᱟᱛᱟᱣᱮᱫ ᱛᱟᱦᱮᱱ, ᱡᱟᱦᱟᱸᱭ ᱜᱷᱟᱨᱚᱸᱡᱽ ᱮᱨᱟ ᱢᱮᱱᱟᱜ ᱠᱤᱱ ᱛᱟᱦᱮᱱ, ᱩᱱᱠᱤᱱᱟᱜ ᱠᱟᱛᱷᱟ ᱵᱚᱱ ᱦᱟᱛᱟᱣᱮᱫ ᱛᱟᱦᱮᱱ, ᱡᱟᱦᱟᱸ ᱞᱮᱠᱟ ᱛᱮᱦᱮᱧ ᱥᱚᱨᱠᱟᱨᱟᱜ ᱵᱮᱵᱚᱥᱛᱷᱟ ᱠᱷᱚᱱ ᱛᱮᱦᱮᱧ ᱥᱟᱺᱜᱤᱧ ᱨᱮ ᱢᱮᱱᱟᱜ ᱠᱚᱣᱟ᱾ ᱟᱹᱫᱤᱵᱟᱹᱥᱤ ᱠᱚ ᱡᱟᱦᱟᱸᱭ ᱴᱷᱮᱱ ᱟᱥᱟ ᱠᱚ ᱫᱚᱦᱚᱭᱮᱫᱼᱟ ᱪᱮ ᱯᱟᱹᱛᱭᱟᱹᱣ ᱠᱚ ᱫᱚᱦᱚᱭᱮᱫᱼᱟ, ᱟᱨ ᱟᱜᱟᱢ ᱫᱟᱨᱟᱢ ᱫᱤᱱ ᱨᱮ ᱩᱱᱠᱩ ᱱᱟᱯᱟᱭ ᱥᱟᱦᱟᱡᱽᱡᱚ ᱥᱩᱵᱤᱫᱷᱟ ᱠᱚ ᱧᱟᱢ ᱞᱟᱹᱜᱤᱫ ᱛᱮ ᱡᱟᱦᱟᱱ ᱰᱟᱦᱟᱨ ᱠᱚ ᱩᱫᱩᱜᱮᱜᱼᱟ, ᱮᱱᱠᱷᱟᱱ ᱩᱱᱠᱩ ᱦᱚᱲ ᱠᱚᱜᱮ ᱪᱮ ᱩᱱᱠᱩ ᱮᱢᱮᱞᱮ, ᱮᱢᱯᱤ, ᱱᱮᱛᱟ, ᱢᱚᱱᱛᱨᱤ ᱠᱚᱜᱮ ᱪᱮ ᱛᱮᱦᱮᱧ ᱥᱚᱨᱯᱚᱧᱪ, ᱣᱟᱨᱰ ᱢᱮᱢᱵᱟᱨ ᱠᱚᱴᱷᱮᱱ ᱡᱟᱦᱟᱸ ᱵᱷᱚᱨᱥᱟ ᱛᱟᱦᱮᱱ ᱠᱟᱱᱟ, ᱮᱱᱠᱷᱟᱱ ᱩᱱᱠᱩᱣᱟᱜ ᱥᱟᱨᱵᱷᱤᱥ ᱪᱮ ᱟᱵᱚ ᱠᱚ ᱪᱮᱛᱟᱱ ᱨᱮ ᱡᱟᱦᱟᱸ ᱥᱚᱦᱟᱭᱚᱛᱟ ᱨᱮᱱᱟᱜ ᱦᱟᱛᱚ ᱵᱟᱝᱜᱮ ᱧᱮᱧᱟᱢᱚᱜ ᱠᱟᱱᱟ᱾